ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱪᱟᱞᱟᱣᱮᱱ ᱤᱝᱨᱮᱡᱤ 10/4/2022 ᱨᱮ ᱠᱳᱞᱠᱟᱛᱟ ᱠᱚᱞᱮᱡᱽ ᱥᱴᱨᱤᱴ ᱠᱚᱯᱷᱤ ᱦᱟᱣᱩᱥ ᱵᱳᱭᱪᱤᱛᱨᱚ ᱥᱚᱵᱷᱟ ᱦᱚᱞ ᱨᱮ 38ᱛᱚᱢᱚ ᱯᱚᱱᱚᱛ ᱢᱟᱨᱛᱮ ᱢᱤᱫᱩᱱ ᱨᱮ ᱰᱟᱠᱛᱟᱨ ᱮᱢ ᱥᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱝᱜᱚᱴᱷᱚᱱ ᱪᱮᱫᱠᱟ ᱠᱟᱛᱮ ᱪᱟᱞᱟᱜᱼᱟ, ᱟᱭᱟᱜ ᱜᱮ ᱚᱞ ᱢᱩᱪᱟᱹᱫ ᱨᱮ ᱤᱧᱟᱹᱜ ᱠᱟᱛᱷᱟ ᱠᱟᱜᱚᱡᱽ ᱥᱟᱠᱟᱢ ᱨᱮᱭᱟᱜ ᱥᱟᱛᱴᱤ ᱯᱚᱭᱮᱱᱴ ᱮ ᱯᱟᱲᱦᱟᱣ ᱠᱟᱛᱮ ᱮ ᱟᱸᱡᱚᱢᱟᱫ ᱠᱚᱣᱟ᱾ ᱚᱱᱟ ᱥᱟᱛᱴᱤ ᱯᱚᱭᱮᱱᱴ ᱥᱟᱡᱮᱥᱚᱱ ᱫᱚ ᱪᱮᱫ, ᱫᱮᱞᱟ ᱵᱚᱱ ᱟᱸᱡᱚᱢ ᱜᱚᱫ ᱞᱮᱜᱮ᱾ ᱠᱷᱟᱴᱚ ᱢᱟᱪᱷᱟᱛᱮ ᱤᱧ ᱢᱤᱫᱴᱟᱝ ᱡᱟᱦᱟᱸ ᱤᱧᱟᱹᱜ ᱠᱟᱛᱷᱟ, ᱢᱟᱱᱮ ᱯᱨᱚᱛᱤᱵᱮᱫᱚᱱᱤᱧ ᱞᱟᱹᱭ ᱞᱮᱫᱟ, ᱯᱚᱨᱮ ᱢᱚᱬᱮ ᱜᱚᱴᱟᱝ ᱯᱚᱭᱮᱱᱴ ᱤᱧ ᱚᱞ ᱟᱠᱟᱫᱟ, ᱚᱱᱟᱜᱮ ᱯᱟᱲᱦᱟᱣ ᱠᱟᱛᱮ ᱩᱱᱟᱹᱜ ᱚᱠᱛᱚ ᱵᱟᱹᱧ ᱧᱟᱢ ᱞᱮᱫ ᱛᱮ, ᱢᱟᱱᱮ ᱴᱟᱭᱤᱢ ᱵᱟᱹᱱᱩᱜ ᱛᱮ, ᱤᱧ ᱠᱷᱟᱴᱚ ᱢᱟᱪᱷᱟᱛᱮ ᱢᱤᱫ ᱜᱷᱟᱹᱲᱤᱡ ᱞᱟᱹᱭ ᱜᱚᱫ ᱟᱵᱚᱱ ᱠᱟᱱᱟ᱾ ᱡᱩᱫᱤ ᱱᱚᱣᱟ ᱨᱮ ᱵᱷᱩᱞ ᱛᱨᱩᱴᱤ ᱛᱟᱦᱮᱱ ᱠᱷᱟᱱ, ᱛᱟᱦᱚᱞᱮ ᱠᱷᱟᱱ ᱟᱯᱮ ᱯᱮ ᱯᱚᱨᱮ ᱛᱮᱯᱮ ᱤᱭᱟᱹᱭᱟ ᱠᱷᱟᱱ ᱥᱚᱝᱥᱳᱫᱷᱚᱱ᱾ ᱤᱧ ᱡᱟᱦᱟᱸ ᱠᱟᱹᱢᱤ ᱦᱚᱨᱟᱧ ᱥᱟᱵ, ᱢᱟᱱᱮ ᱩᱭᱦᱟᱹᱨ ᱟᱠᱟᱫᱟ ᱡᱮ ᱱᱚᱣᱟ ᱨᱮᱧ ᱩᱪᱷᱟᱹᱱᱟ, ᱱᱚᱝᱠᱟ ᱞᱮᱠᱷᱟᱡ ᱠᱟᱹᱢᱤ ᱵᱷᱟᱜᱮ ᱪᱟᱞᱟᱜᱼᱟ᱾ ᱯᱨᱚᱛᱤᱵᱮᱫᱚᱱ ᱫᱚ ᱯᱚᱨᱮ ᱞᱮ ᱟᱸᱡᱚᱢᱟ᱾ ᱯᱚᱨᱮ᱾ ᱢᱤᱫ ᱱᱚᱢᱵᱚᱨ, ᱟᱵᱚ ᱩᱯᱟᱹᱭ ᱵᱟᱹᱱᱩᱜᱼᱟ, ᱟᱞᱚ ᱟᱞᱚ ᱫᱤᱥᱚᱢ ᱯᱟᱨᱜᱟᱱᱟ ᱰᱟᱭᱨᱮᱠᱴ ᱮᱢᱟᱭ ᱢᱮ᱾ ᱯᱨᱚᱛᱷᱚᱢ ᱨᱮᱜᱮᱧ ᱞᱟᱹᱭᱫᱟ, ᱟᱵᱚ ᱡᱟᱦᱟᱸᱭ ᱡᱟᱦᱟᱸ ᱠᱚᱢᱤᱴᱤ ᱨᱮ ᱢᱮᱱᱟᱜ ᱵᱚᱱᱟ, ᱯᱟᱨᱜᱟᱱᱟ ᱵᱟᱵᱟ ᱠᱚ ᱢᱤᱱᱤᱢᱟᱢ ᱢᱟᱥ ᱨᱮ ᱡᱚᱛᱚ ᱠᱚᱛᱮ ᱢᱤᱫ ᱪᱷᱚᱴ ᱮᱠᱟᱞ ᱢᱤᱫ ᱛᱮ ᱫᱩᱲᱩᱵ ᱞᱟᱹᱠᱛᱤᱭᱟᱵᱚᱱ ᱠᱟᱱᱟ᱾ ᱟᱨ ᱢᱟᱹᱡᱷᱤ ᱵᱟᱵᱟ, ᱢᱟᱹᱡᱷᱤ ᱦᱚᱯᱚᱱ ᱵᱩᱜᱤ ᱵᱟᱹᱲᱤᱡ ᱠᱟᱹᱢᱤ ᱦᱚᱨᱟ ᱠᱚ ᱜᱟᱞᱢᱟᱨᱟᱣ ᱞᱟᱹᱠᱛᱤᱭᱟᱵᱚᱱ ᱠᱟᱱᱟ᱾ ᱠᱚᱢᱤᱴᱤ ᱢᱤᱴᱤᱝ ᱨᱮᱫᱚ ᱡᱚᱛᱚ ᱦᱚᱲ ᱦᱤᱡᱩᱜ ᱞᱟᱹᱠᱛᱤᱭᱟᱵᱚᱱ ᱠᱟᱱᱟ᱾ ᱵᱟᱨ ᱨᱮ, ᱡᱟᱦᱟᱸ ᱥᱟᱛᱟᱢ ᱠᱚ ᱠᱚᱢᱤᱴᱤ ᱨᱮ ᱫᱩᱲᱩᱵ ᱠᱟᱛᱮ ᱵᱚᱱ ᱜᱟᱞᱢᱟᱨᱟᱣᱟ, ᱡᱩᱫᱤ ᱵᱚᱱ ᱢᱚᱱᱮᱭᱟ ᱟᱵᱚ ᱢᱚᱫᱽᱫᱷᱮ ᱵᱟᱝ ᱜᱟᱵᱟᱱᱚᱜ ᱠᱟᱱᱟ ᱥᱮ ᱡᱟᱦᱟᱸ ᱚᱱᱟ ᱥᱟᱛᱟᱢ ᱵᱟᱵᱚᱱ ᱪᱷᱤᱰᱟᱹᱣ ᱫᱟᱲᱮᱭᱟᱫᱟ, ᱛᱟᱦᱚᱞᱮ ᱚᱱᱟ ᱥᱟᱛᱟᱢ ᱫᱚ ᱚᱱᱟ ᱪᱮᱛᱟᱱ ᱫᱷᱟᱯ ᱠᱚᱢᱤᱴᱤ ᱵᱚᱱ ᱚᱞ ᱥᱚᱫᱚᱨ ᱠᱟᱛᱮ ᱡᱩᱠᱛᱤ ᱵᱷᱚᱨᱥᱟ ᱵᱚᱱ ᱦᱟᱛᱟᱣ ᱢᱟ᱾ ᱯᱮ ᱱᱚᱢᱵᱚᱨ, ᱥᱚᱝᱜᱚᱴᱷᱚᱱᱟᱜ ᱨᱩᱞᱥ ᱚᱱᱩᱡᱟᱭᱤ ᱥᱟᱱᱟᱢ ᱫᱷᱟᱯ ᱨᱮᱱ ᱠᱚᱢᱤᱴᱤ ᱥᱚᱫᱚᱥᱥᱚ ᱠᱚ ᱢᱮᱢᱵᱟᱨ ᱠᱚ ᱦᱩᱭᱩᱜ ᱛᱟᱵᱚᱱᱟ, ᱟᱵᱚ ᱥᱚᱝᱜᱚᱴᱷᱚᱱ ᱢᱮᱢᱵᱟᱨ ᱠᱚ ᱦᱩᱭᱩᱜ ᱛᱟᱵᱚᱱᱟ᱾ ᱟᱨ ᱵᱚᱪᱷᱚᱨ ᱠᱮ ᱵᱚᱪᱷᱚᱨ ᱢᱮᱢᱵᱟᱨᱥᱤᱯ ᱨᱤᱱᱤᱭᱩ ᱤᱫᱤ ᱦᱩᱭᱩᱜ ᱛᱟᱵᱚᱱᱟ, ᱛᱚᱵᱮ ᱚᱱᱟ ᱥᱚᱝᱜᱚᱴᱷᱚᱱ ᱪᱟᱞᱟᱜᱼᱟ᱾ ᱟᱨ ᱚᱱᱟ ᱥᱚᱝᱜᱚᱴᱷᱚᱱ ᱜᱚᱴᱟ ᱟᱠᱟᱫᱟ ᱡᱟᱦᱟᱸ ᱠᱟᱹᱣᱰᱤ, ᱚᱱᱟ ᱥᱚᱝᱜᱚᱴᱷᱚᱱ ᱟᱹᱨᱤ ᱞᱮᱠᱟᱛᱮ ᱵᱚᱱ ᱢᱟᱱᱟᱣ ᱵᱟᱛᱟᱣᱟ᱾ BJPM ᱥᱚᱝᱜᱚᱴᱷᱚᱱ ᱢᱟᱹᱡᱷᱤ ᱯᱟᱨᱜᱟᱱᱟ ᱟᱹᱱ ᱟᱹᱨᱤ ᱯᱚᱛᱚᱵ ᱚᱵᱚᱥᱥᱳᱭ ᱯᱟᱲᱦᱟᱣ ᱦᱩᱭᱩᱜ ᱛᱟᱵᱚᱱᱟ ᱟᱨ ᱯᱟᱲᱦᱟᱣ ᱠᱟᱛᱮ ᱵᱩᱡᱽ ᱦᱩᱭᱩᱜ ᱛᱟᱵᱚᱱᱟ᱾ 5 ᱱᱚᱢᱵᱚᱨ, ᱥᱟᱱᱟᱢ ᱢᱟᱹᱡᱷᱤ ᱵᱟᱵᱟ ᱟᱨ ᱯᱟᱨᱜᱟᱱᱟ ᱵᱟᱵᱟ ᱠᱚ ᱟᱯᱟᱱ ᱟᱹᱯᱤᱱ ᱫᱟᱭᱤᱛᱛᱚ ᱠᱟᱹᱢᱤ ᱦᱚᱨᱟ ᱠᱚ ᱵᱟᱲᱟᱭ ᱦᱩᱭᱩᱜ ᱟᱨ ᱠᱟᱹᱢᱤ ᱛᱮᱜᱮ ᱦᱩᱭᱩᱜ ᱛᱟᱵᱚᱱᱟ᱾ 6 ᱱᱚᱢᱵᱚᱨ, ᱢᱟᱹᱡᱷᱤ ᱵᱟᱵᱟ ᱵᱟᱵᱚᱫ ᱴᱟᱠᱟ ᱟᱨ ᱯᱟᱨᱜᱟᱱᱟ ᱵᱟᱵᱚᱫ ᱡᱟᱦᱟᱸ ᱥᱚᱫᱚᱥᱥᱚ ᱴᱟᱠᱟ, ᱚᱱᱟ ᱫᱚ ᱜᱚᱴᱟ ᱟᱠᱟᱫ ᱚᱠᱛᱚ ᱚᱠᱛᱚ ᱨᱮ ᱦᱮᱰ ᱚᱯᱷᱤᱥ ᱨᱮ ᱡᱚᱢᱟ ᱦᱩᱭᱩᱜ ᱛᱟᱵᱚᱱᱟ ᱟᱨ ᱵᱚᱪᱷᱚᱨ ᱠᱮ ᱵᱚᱪᱷᱚᱨ ᱨᱤᱱᱤᱭᱩ ᱤᱫᱤ ᱦᱩᱭᱩᱜ ᱛᱟᱵᱚᱱᱟ ᱥᱟᱱᱟᱢ ᱢᱟᱹᱡᱷᱤ ᱵᱟᱵᱟ ᱟᱨ ᱯᱟᱨᱜᱟᱱᱟ ᱵᱟᱵᱟ ᱠᱚ᱾ ᱟᱨ ᱚᱱᱟ ᱴᱟᱠᱟ ᱠᱚ ᱥᱮᱱᱴᱨᱟᱞ ᱠᱚᱢᱤᱴᱤ ᱥᱤᱫᱽᱫᱷᱟᱱᱛᱚ ᱛᱟᱞᱟ ᱛᱮᱜᱮ ᱥᱟᱱᱟᱢ ᱫᱷᱟᱯ ᱨᱮ ᱫᱷᱟᱯ ᱴᱟᱠᱟ ᱠᱚ ᱯᱷᱮᱨᱚᱛ ᱮᱢᱚᱜ ᱦᱩᱭᱩᱜ ᱛᱟᱵᱚᱱᱟ᱾ ᱚᱱᱟ ᱫᱚ ᱱᱚᱜᱼᱚᱭ ᱱᱚᱝᱠᱟᱧ ᱥᱤᱫᱽᱫᱷᱟᱱᱛᱚ ᱟᱠᱟᱫᱟ᱾ ᱱᱚᱛᱩᱱ ᱟᱛᱳ ᱠᱚᱢᱤᱴᱤ ᱨᱮ 40% ᱛᱟᱦᱮᱱᱟ, ᱯᱤᱲ ᱠᱚᱢᱤᱴᱤ ᱨᱮ 25% ᱛᱟᱦᱮᱱᱟ, ᱢᱩᱞᱩᱠ ᱠᱚᱢᱤᱴᱤ ᱨᱮ 15% ᱛᱟᱦᱮᱱᱟ, ᱛᱚᱞᱟ ᱠᱚᱢᱤᱴᱤ ᱨᱮ 10% ᱛᱟᱦᱮᱱᱟ, ᱡᱮᱞᱟ ᱠᱚᱢᱤᱴᱤ ᱨᱮ 5% ᱛᱟᱦᱮᱱᱟ, ᱨᱟᱡᱽᱡᱚ ᱠᱚᱢᱤᱴᱤ ᱨᱮ 3% ᱛᱟᱦᱮᱱᱟ, ᱱᱮᱥᱱᱟᱞ ᱠᱚᱢᱤᱴᱤ ᱨᱮ 2% ᱛᱟᱦᱮᱱᱟ᱾ ᱟᱨ ᱢᱩᱪᱟᱹᱫ ᱨᱤᱧ ᱞᱟᱹᱭᱟ, ᱟᱵᱚᱣᱟᱜ ᱥᱚᱝᱜᱚᱴᱷᱚᱱ ᱧᱩᱛᱩᱢ ᱛᱮ ᱵᱷᱟᱨᱚᱛ ᱥᱮ ᱜᱚᱴᱟ ᱫᱷᱟᱹᱨᱛᱤ ᱨᱮ ᱫᱤᱥᱚᱢ ᱯᱟᱨᱜᱟᱱᱟ ᱢᱤᱫᱴᱟᱝ ᱣᱮᱵᱥᱟᱭᱤᱴ ᱵᱮᱱᱟᱣ ᱟᱠᱟᱱᱟ, ᱫᱤᱥᱚᱢ ᱯᱟᱨᱜᱟᱱᱟ ᱚᱱᱩᱢᱚᱛᱤ ᱛᱮ᱾ ᱚᱱᱟ ᱣᱮᱵᱥᱟᱭᱤᱴ ᱦᱩᱭᱩᱜ ᱠᱟᱱᱟ bjpm.com᱾ ᱟᱨ ᱚᱱᱟ ᱣᱮᱵᱥᱟᱭᱤᱴ ᱨᱮ ᱵᱮᱱᱟᱣ ᱨᱮᱱᱟᱜ ᱫᱟᱭᱤᱛᱛᱚ ᱫᱚ ᱤᱧ ᱜᱮ ᱰᱟᱠᱛᱟᱨ ᱮᱢ ᱥᱚᱨᱮᱱ ᱫᱟᱭᱤᱛᱛᱚ ᱮᱢᱟᱫᱤᱧ ᱛᱟᱦᱮᱸᱫ ᱫᱤᱥᱚᱢ ᱯᱟᱨᱜᱟᱱᱟ ᱵᱟᱵᱟ᱾ ᱟᱨ ᱱᱤᱛᱚᱜ ᱫᱚ ᱚᱱᱟ ᱫᱚ ᱦᱩᱭ ᱯᱩᱨᱟᱹᱣ ᱟᱠᱟᱱᱟ᱾ ᱟᱨ ᱣᱮᱵᱥᱟᱭᱤᱴ ᱨᱮ ᱢᱮᱢᱵᱟᱨ ᱞᱟᱹᱜᱤᱫ ᱦᱚᱸ ᱴᱟᱠᱟ ᱫᱷᱟᱨᱡᱚ ᱟᱠᱟᱱᱟ, ᱡᱟᱦᱟᱸ ᱫᱚ ᱣᱮᱵᱥᱟᱭᱤᱴ ᱨᱮ ᱢᱮᱱᱟᱜᱼᱟ᱾ ᱡᱟᱦᱟᱸᱭ ᱠᱚ ᱤᱪᱪᱷᱩᱠ ᱢᱮᱱᱟᱜ ᱛᱟᱵᱚᱱᱟ ᱣᱮᱵᱥᱟᱭᱤᱴ ᱨᱮ ᱢᱮᱢᱵᱟᱨ ᱞᱟᱹᱜᱤᱫ ᱛᱮ, ᱚᱵᱚᱥᱥᱳᱭ ᱫᱤᱥᱚᱢ ᱯᱟᱨᱜᱟᱱᱟ ᱵᱟᱵᱟᱣᱟᱜ ᱡᱮᱠᱳᱱᱳ ᱟᱹᱨᱤ ᱨᱮ, ᱡᱮᱠᱳᱱᱳ ᱫᱷᱟᱯ ᱨᱮ ᱢᱮᱢᱵᱟᱨ ᱛᱟᱦᱮᱱ ᱦᱩᱭᱩᱜ ᱛᱟᱭᱟ, ᱛᱚᱵᱮ ᱟᱱᱟᱜ ᱚᱱᱟ ᱣᱮᱵᱥᱟᱭᱤᱴ ᱨᱮ ᱟᱡ ᱮ ᱪᱷᱚᱵᱤ ᱮᱢ ᱫᱟᱲᱮᱭᱟᱜᱼᱟ ᱵᱟ ᱚᱱᱟ ᱨᱮ ᱢᱮᱢᱵᱟᱨ ᱫᱟᱲᱮᱭᱟᱜᱼᱟ᱾ ᱟᱨ ᱚᱱᱟ ᱫᱚ ᱚᱱᱟ ᱪᱷᱩᱴᱟᱹᱣ ᱟᱠᱟᱱᱟ᱾ ᱟᱫᱚ ᱱᱚᱣᱟ ᱫᱚ ᱚᱱᱟ ᱡᱷᱚᱛᱚ ᱱᱤᱭᱟᱹ ᱜᱮ ᱢᱩᱪᱟᱹᱫ ᱨᱮ ᱚᱱᱟ ᱟᱯᱮ ᱧᱮᱞ ᱧᱟᱢ ᱠᱟᱛᱷᱟ ᱨᱮ ᱚᱱᱟ ᱚᱞ ᱢᱮᱱᱟᱜᱼᱟ᱾ ᱮᱵᱟᱨᱮ ᱱᱚᱣᱟ ᱡᱩᱫᱤ ᱟᱵᱚ ᱥᱚᱝᱜᱚᱴᱷᱚᱱ ᱨᱮ ᱟᱵᱚ ᱢᱤᱫᱴᱟᱝ ᱴᱟᱠᱟ ᱵᱟᱹᱱᱩᱜ ᱠᱟᱜ ᱛᱟᱵᱚᱱᱟ, ᱚᱱᱠᱟᱱ ᱥᱚᱝᱜᱚᱴᱷᱚᱱ ᱢᱤᱫᱴᱟᱝ ᱚᱯᱷᱤᱥ ᱵᱟᱹᱱᱩᱜ ᱛᱟᱵᱚᱱᱟ, ᱪᱮᱫ ᱛᱮ ᱦᱩᱭᱩᱜᱼᱟ? ᱟᱨ ᱟᱵᱚ ᱡᱩᱫᱤ ᱜᱚᱨᱵᱤᱛᱚ ᱯᱟᱨᱜᱟᱱᱟ ᱵᱟᱝ ᱠᱟᱱᱟ ᱵᱚᱱ, ᱟᱵᱚ ᱢᱟᱥ ᱠᱮ ᱢᱟᱥ ᱡᱟᱦᱟᱸ ᱱᱚᱣᱟ ᱡᱟᱦᱟᱸ ᱤᱧ ᱛᱮᱦᱮᱧ ᱚᱞ ᱟᱠᱟᱫ ᱛᱟᱵᱚᱱᱟ, ᱱᱚᱣᱟ ᱡᱩᱫᱤ ᱯᱮ ᱯᱟᱞᱟᱣ ᱢᱟᱱᱟᱣᱟ, ᱛᱟᱦᱚᱞᱮ ᱱᱤᱥᱪᱚᱭ ᱱᱚᱣᱟ ᱥᱚᱝᱜᱚᱴᱷᱚᱱ ᱵᱟᱹᱲᱛᱤᱜᱼᱟ᱾ ᱟᱨ ᱚᱱᱟ ᱠᱚᱜᱮ ᱤᱧ ᱱᱚᱣᱟ ᱜᱮ ᱯᱮ ᱟᱵᱚ ᱵᱚᱱ ᱢᱟᱱᱟᱣ ᱵᱟᱛᱟᱣ ᱢᱟ, ᱱᱚᱣᱟ ᱜᱮ ᱫᱤᱥᱚᱢ ᱯᱟᱨᱜᱟᱱᱟ ᱴᱷᱮᱱ ᱱᱮᱦᱚᱨᱚᱜ ᱠᱟᱱᱟ, ᱱᱚᱣᱟ ᱢᱟᱱᱟᱣ ᱵᱟᱛᱟᱣ ᱠᱟᱛᱮ ᱟᱵᱚ ᱡᱮᱢᱚᱱ ᱠᱟᱹᱢᱤ ᱢᱟ, ᱚᱱᱟᱜᱮ ᱟᱵᱚ ᱡᱚᱛᱚ ᱵᱚᱱ ᱢᱟᱱᱟᱣ ᱠᱟᱱ ᱛᱟᱦᱮᱸ᱾ ᱢᱟ ᱮᱱᱠᱷᱟᱱ ᱱᱤᱛᱚᱜ ᱫᱚ ᱟᱵᱚ ᱢᱤᱫ ᱥᱚᱢᱚᱭ ᱵᱟᱹᱱᱩᱜ ᱠᱟᱫᱟ, ᱫᱤᱥᱚᱢ ᱯᱟᱨᱜᱟᱱᱟ ᱵᱟᱵᱟ, ᱚᱱᱟ ᱫᱚ ᱚᱞ ᱫᱚ ᱚᱱᱟ ᱨᱮ ᱢᱮᱱᱟᱜ ᱠᱟᱫᱟ᱾ ᱱᱤᱛᱚᱜ ᱫᱚ ᱫᱤᱥᱚᱢ ᱯᱟᱨᱜᱟᱱᱟ ᱵᱟᱵᱟ ᱟᱹᱰᱤ ᱮᱱᱟᱱ ᱠᱷᱚᱱ ᱵᱚᱱ ᱛᱟᱺᱜᱤ ᱠᱟᱫᱮᱭᱟ, ᱩᱱᱤ ᱜᱮ ᱱᱤᱛᱚᱜ ᱫᱚ ᱟᱵᱚᱣᱟᱜ ᱥᱟᱱᱟᱢ ᱞᱮᱠᱟᱱᱟᱜ ᱩᱭᱦᱟᱹᱨ ᱵᱷᱟᱵᱽᱱᱟ ᱨᱮᱱᱟᱜ ᱞᱟᱹᱠᱛᱤ ᱠᱟᱛᱷᱟ ᱠᱚᱭ ᱢᱮᱛᱟ ᱵᱚᱱᱟ᱾ ᱢᱟ ᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱵᱟᱵᱟ, ᱫᱤᱥᱚᱢ ᱯᱟᱨᱜᱟᱱᱟ ᱵᱟᱵᱟ ᱱᱤᱛᱚᱜ ᱫᱚ ᱟᱭᱟᱜ ᱫᱚᱢᱟᱱ ᱠᱟᱛᱷᱟ ᱵᱚᱱ ᱟᱸᱡᱚᱢ ᱡᱚᱝᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱡᱚᱦᱟᱨ ᱜᱮ᱾